ᱟᱫᱚᱧ ᱦᱩᱫᱤᱥ ᱞᱟᱸᱜᱟᱣ ᱠᱟᱱᱟ, ᱟᱫᱚᱧ ᱢᱮᱱᱫᱟ, ᱚᱠᱚᱭ ᱨᱮᱱ ᱵᱟᱹᱦᱩ ᱠᱩᱲᱤ ᱠᱟᱱᱟᱭ ᱵᱚᱞᱮ? ᱦᱮᱸ᱾ ᱢᱟ ᱧᱮᱞ ᱴᱷᱤᱠ ᱠᱟᱠᱚ ᱢᱮ, ᱱᱩᱠᱩ ᱫᱚ ᱜᱷᱩᱴᱩ ᱴᱚᱞᱟ ᱨᱮᱱ ᱠᱟᱱᱟ ᱠᱚ᱾ ᱟᱢᱲᱟ ᱫᱷᱟᱨᱮ ᱯᱮᱲᱟ ᱦᱚᱲ ᱠᱤᱱ ᱦᱮᱡ ᱟᱠᱟᱱ ᱛᱟᱵᱚᱱᱟ᱾ ᱫᱟᱜ ᱛᱟᱝ ᱵᱟᱲᱟ᱾ ᱢᱮᱱ ᱫᱟᱠᱚ ᱠᱟᱹᱴᱤᱡ ᱨᱮᱠᱚ ᱧᱮᱞ ᱤᱫᱤᱭᱟ ᱰᱮ ᱰᱮ᱾ ᱩᱱ ᱢᱟᱨᱟᱝ᱾ ᱟᱞᱮ ᱦᱚᱸ᱾ ᱠᱷᱟᱡ ᱫᱚ᱾ ᱱᱩᱠᱤᱱ ᱫᱚᱠᱤᱱ ᱛᱟᱭᱚᱢ ᱠᱟᱱ ᱛᱟᱦᱮᱸ ᱛᱟᱞᱮ, ᱱᱤᱛᱚᱜ ᱠᱤᱱ ᱰᱚᱵᱚᱜ ᱵᱟᱲᱟ ᱟᱠᱚ ᱠᱟᱱᱟ᱾ ᱱᱩᱠᱩ ᱫᱚ ᱚᱠᱟ ᱱᱟᱠᱷᱟ ᱨᱮᱱ? ᱱᱩᱠᱩ ᱫᱚ ᱡᱚᱜᱚᱛᱯᱩᱨ ᱨᱮᱱ᱾ ᱦᱮᱸ, ᱩᱱᱤ ᱢᱟ ᱧᱮᱞ ᱴᱷᱤᱠ ᱜᱮ᱾ ᱦᱮᱸ᱾ ᱟᱨ ᱱᱩᱠᱩ ᱦᱚᱸ ᱩᱱᱠᱩ ᱫᱚ ᱫᱤᱫᱤ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱟᱞᱮ ᱚᱲᱟᱜ ᱨᱮ ᱯᱮᱲᱟ ᱦᱚᱲ ᱠᱚ ᱦᱮᱡ ᱟᱠᱟᱱᱟ, ᱟᱹᱰᱤ ᱟᱭᱢᱟ ᱫᱤᱱ ᱵᱟᱫ ᱱᱩᱠᱩ ᱥᱚᱸᱜᱮ ᱧᱮᱯᱮᱞ ᱩᱯᱨᱩᱢ ᱦᱩᱭᱩᱜ ᱠᱟᱱᱟ᱾ ᱢᱚᱡᱽ ᱜᱮᱭᱟ ᱯᱮ ᱢᱟᱢᱟ? ᱦᱮᱸ, ᱢᱚᱡᱽ ᱵᱟᱲᱟ ᱜᱮ᱾ ᱟᱪᱪᱷᱟ, ᱴᱷᱤᱠ᱾ ᱢᱟᱢᱤ, ᱦᱮᱸ᱾ ᱫᱩᱵᱽᱞᱟᱹ ᱧᱚᱜ? ᱚ᱾ ᱚᱱᱟ ᱤᱭᱟᱹᱛᱮ ᱟᱫᱚ ᱢᱮᱱᱫᱟ ᱰᱟᱠᱛᱟᱨ ᱴᱷᱮᱱ ᱤᱧ ᱪᱟᱞᱟᱜᱼᱟ᱾ ᱦᱮᱸ, ᱦᱮᱸ, ᱦᱮᱸ᱾ ᱥᱤᱯᱟᱞᱤ ᱫᱤ ᱪᱟᱞᱟᱣ ᱦᱮᱸ᱾ ᱴᱷᱤᱠ᱾ ᱱᱩᱠᱤᱱ ᱫᱚ ᱢᱟᱢᱮ ᱛᱟᱹᱠᱤᱱ ᱠᱤᱱ ᱦᱮᱡ ᱟᱠᱟᱱ ᱛᱟᱞᱮᱭᱟ, ᱱᱤᱭᱩ ᱡᱷᱩᱨᱤ ᱨᱮᱱ ᱠᱟᱱᱟ ᱠᱤᱱ᱾ ᱟᱨ ᱱᱩᱭᱴᱟᱜ ᱫᱚ ᱦᱚᱯᱚᱱ ᱵᱟ ᱨᱮᱱ ᱢᱟᱢᱟ ᱠᱟᱱᱟ ᱟᱨ ᱱᱩᱭᱴᱟᱜ ᱫᱚ ᱞᱟᱹᱴᱩ ᱢᱟᱢᱤ ᱠᱟᱱᱟᱭ᱾ ᱟᱨ ᱛᱮᱦᱮᱧ ᱜᱮᱞᱮ ᱧᱟᱯᱟᱢ ᱠᱟᱱᱟ, ᱟᱭᱢᱟ ᱫᱤᱱ ᱠᱷᱚᱱ ᱵᱟᱞᱮ ᱧᱟᱯᱟᱢ ᱠᱟᱱᱟ, ᱜᱤᱫᱽᱨᱟᱹ ᱠᱚᱦᱚᱸ ᱵᱟᱹᱠᱤᱱ ᱧᱮᱞ ᱴᱷᱤᱠ ᱠᱟᱜ ᱠᱚᱣᱟ᱾ ᱟᱨ ᱦᱮᱸ, ᱱᱩᱜᱼᱩ ᱱᱩᱭ ᱠᱟᱹᱴᱤᱡ ᱵᱟᱹᱦᱩ ᱩᱱᱤ ᱪᱟᱭ ᱮᱢᱟ ᱠᱤᱱ ᱠᱟᱱᱟ, ᱱᱩᱭ ᱦᱚᱸᱭ ᱢᱮᱱᱫᱟ, "ᱚᱠᱚᱭ ᱠᱤᱱ ᱪᱚ ᱵᱟᱹᱧ ᱫᱤᱥᱟᱹᱭᱮᱫ ᱠᱤᱱᱟ᱾" ᱟᱫᱚ ᱧᱮᱞ ᱴᱷᱤᱠ ᱠᱮᱫ ᱠᱤᱱᱟ ᱩᱱᱤ ᱦᱚᱸ ᱱᱤᱛᱚᱜ ᱫᱚ, ᱟᱭᱢᱟ ᱫᱤᱱ ᱵᱟᱫᱽ ᱞᱮ ᱧᱟᱯᱟᱢ ᱮᱱᱛᱮ᱾ ᱟᱹᱰᱤ ᱦᱟᱦᱟᱲᱟ ᱜᱮ ᱥᱟᱹᱨᱤᱜᱮ᱾ ᱤᱧ ᱦᱚᱸ ᱟᱭᱢᱟ ᱫᱤᱱ ᱵᱟᱫᱽ ᱱᱩᱠᱩᱧ ᱧᱮᱞᱮᱫ ᱠᱚᱣᱟ᱾ ᱱᱩᱭ ᱢᱤᱫᱴᱮᱡ ᱦᱚᱯᱚᱱ ᱜᱚ ᱥᱮ ᱢᱟᱨᱟᱝ ᱜᱚ, ᱱᱩᱭ ᱫᱚ ᱵᱟᱹᱦᱩ ᱠᱟᱱ ᱛᱟᱞᱮᱭᱟ, ᱦᱟᱹᱱᱤ ᱢᱤᱫᱴᱮᱡ ᱦᱚᱯᱚᱱ ᱜᱚ, ᱱᱩᱭ ᱫᱚ ᱵᱟᱹᱦᱩ ᱠᱟᱱᱟᱭ, ᱟᱨ ᱦᱟᱹᱱᱤ ᱫᱚ ᱢᱟᱹᱡᱷᱤ ᱜᱚᱜᱚ ᱠᱟᱱ ᱛᱟᱞᱮᱭᱟᱭ ᱢᱤᱫᱴᱮᱡ, ᱟᱨ ᱦᱟᱱᱟ ᱦᱟᱱᱛᱮ ᱨᱮ ᱢᱤᱫᱴᱮᱡ ᱵᱟᱹᱦᱩ ᱦᱮᱱᱟᱭ ᱛᱟᱞᱮᱭᱟ᱾ ᱦᱮᱸ, ᱟᱨ ᱱᱩᱭ ᱢᱤᱫᱴᱮᱡ ᱚᱱᱛᱮ ᱨᱮ ᱛᱟᱞᱟ ᱜᱚ, ᱥᱟᱹᱧᱞᱟᱹ ᱜᱚ, ᱥᱟᱹᱧᱞᱟᱹ ᱜᱚ, ᱦᱮᱸ᱾ ᱛᱮᱦᱮᱧ ᱞᱮ ᱧᱟᱯᱟᱢ ᱠᱟᱱᱟ, ᱟᱭᱢᱟ ᱫᱤᱱ ᱵᱟᱫᱽ ᱚᱲᱟᱜ ᱞᱮ ᱦᱮᱡ ᱮᱱᱟ ᱟᱞᱮ ᱦᱚᱸ᱾ ᱵᱟᱝ, ᱱᱩᱠᱩ ᱵᱚᱞᱮ ᱱᱩᱠᱩ᱾ ᱩᱱᱤ ᱠᱟᱹᱴᱤᱡ ᱠᱟᱹᱴᱤᱡ ᱰᱚᱵᱚᱜ ᱟᱠᱚ ᱠᱟᱱ ᱛᱟᱞᱮᱭᱟ ᱱᱩᱠᱩ᱾ ᱩᱱᱤ ᱫᱚ ᱵᱟᱠᱚ ᱧᱮᱞ ᱴᱷᱤᱠ ᱠᱟᱫᱮᱭᱟ, ᱟᱡ ᱦᱚᱸ ᱵᱟᱭ ᱧᱮᱞ ᱴᱷᱤᱠ ᱠᱟᱜ ᱠᱚᱣᱟ᱾ ᱦᱮᱸ᱾ ᱢᱮᱱ ᱫᱟᱠᱚ ᱠᱟᱹᱴᱤᱡ ᱨᱮᱠᱚ ᱧᱮᱞ ᱤᱫᱤᱭᱟ ᱰᱮ ᱰᱮ᱾ ᱩᱱ ᱢᱟᱨᱟᱝ᱾ ᱟᱞᱮ ᱦᱚᱸ᱾ ᱰᱚᱵᱚᱜ ᱵᱟᱲᱟ ᱠᱚᱣᱟ ᱱᱩᱠᱩ ᱵᱤᱴᱤ ᱛᱟᱠᱚ ᱱᱩᱠᱩ᱾ ᱟᱭᱢᱟ ᱫᱤᱱ ᱵᱟᱫ ᱟᱛᱳ ᱞᱮ ᱦᱮᱡ ᱟᱠᱟᱱᱟ᱾ ᱰᱚᱵᱚᱜ ᱠᱚ ᱢᱚᱡᱽ ᱛᱮ ᱰᱚᱵᱚᱜ ᱯᱮ, ᱦᱤᱲᱤᱧ ᱪᱟᱵᱟᱭ ᱛᱟᱯᱮ᱾ ᱵᱟᱱᱟ ᱱᱩᱠᱤᱱ ᱫᱚ ᱞᱟᱹᱴᱩ ᱞᱟᱹᱴᱩ᱾ ᱱᱩᱭ ᱫᱚ ᱞᱟᱹᱴᱩᱭᱤᱡ ᱠᱩᱲᱤ᱾ ᱫᱚ ᱠᱟᱹᱴᱤᱡ ᱠᱩᱲᱤ᱾ ᱠᱷᱟᱡ ᱫᱚ ᱱᱩᱠᱤᱱ ᱫᱚᱠᱤᱱ ᱛᱟᱭᱚᱢ ᱠᱟᱱ ᱛᱟᱦᱮᱸ ᱛᱟᱞᱮᱭᱟ, ᱱᱤᱛᱚᱜ ᱠᱤᱱ ᱰᱚᱵᱚᱜ ᱵᱟᱲᱟ ᱟᱠᱚ ᱠᱟᱱᱟ ᱱᱩᱠᱩ ᱯᱮᱲᱟ ᱦᱚᱲ ᱠᱚ᱾ ᱦᱳᱭ, ᱦᱳᱭ᱾ ᱦᱮᱸ, ᱵᱟᱹᱦᱩ ᱫᱚ ᱛᱟᱭᱚᱢ ᱥᱮᱫ ᱨᱮ ᱫᱩᱲᱩᱵ ᱠᱟᱱ ᱛᱟᱞᱮᱭᱟ ᱦᱟᱹᱱᱤ᱾ ᱟᱨ ᱤᱧ ᱫᱚ ᱪᱤᱠᱟᱹᱛᱮ, ᱱᱩᱠᱤᱱ ᱫᱚ ᱟᱢᱲᱟ ᱫᱷᱟᱨᱮ ᱯᱮᱲᱟ ᱦᱚᱲ ᱠᱤᱱ ᱦᱮᱡ ᱟᱠᱟᱱ ᱛᱟᱵᱚᱱᱟ᱾ ᱫᱟᱜ ᱟᱛᱟᱝ ᱵᱟᱲᱟ ᱠᱟᱛᱮ ᱰᱚᱵᱚᱜ ᱡᱚᱦᱟᱨ ᱦᱩᱭᱩᱜ ᱠᱟᱱᱟ᱾ ᱟᱫᱚ ᱦᱩᱫᱤᱥ ᱞᱟᱸᱜᱟᱣ ᱠᱟᱱᱟ, ᱟᱫᱚᱧ ᱢᱮᱱᱫᱟ, ᱚᱠᱚᱭ ᱨᱮᱱ ᱵᱟᱹᱦᱩ ᱠᱩᱲᱤ ᱠᱟᱱᱟᱭ ᱵᱚᱞᱮ? ᱦᱮᱸ᱾ ᱢᱟ ᱧᱮᱞ ᱴᱷᱤᱠ ᱠᱟᱠᱚ ᱢᱮ, ᱱᱩᱠᱩ ᱫᱚ ᱜᱷᱩᱴᱩ ᱴᱚᱞᱟ ᱨᱮᱱ ᱠᱟᱱᱟ ᱠᱚ᱾ ᱦᱮᱸ, ᱱᱩᱭ ᱫᱚ ᱵᱟᱹᱦᱩ, ᱱᱩᱭ ᱢᱤᱫᱴᱮᱡ᱾ ᱦᱮᱸ, ᱴᱷᱤᱠ ᱜᱮᱭᱟᱞᱮ ᱟᱞᱮ ᱦᱚᱸ᱾ ᱦᱩᱭ ᱵᱟᱲᱟ ᱜᱮ? ᱱᱩᱠᱩ ᱫᱚ ᱚᱠᱟ ᱱᱟᱠᱷᱟ ᱨᱮᱱ? ᱱᱩᱠᱩ ᱫᱚ ᱡᱚᱜᱚᱛᱯᱩᱨ ᱨᱮᱱ᱾ ᱦᱮᱸ, ᱩᱱᱤ ᱢᱟ ᱧᱮᱞ ᱴᱷᱤᱠ ᱜᱮ᱾ ᱦᱮᱸ᱾ ᱟᱨ ᱱᱩᱠᱩ ᱦᱚᱸ ᱩᱱᱠᱩ ᱫᱚ ᱫᱤᱫᱤ᱾ ᱚ᱾ ᱛᱟᱞᱟᱫᱤ ᱱᱩᱭ ᱫᱚ᱾ ᱟᱪᱪᱷᱟ᱾ ᱟᱨ ᱱᱩᱭ ᱫᱚ ᱛᱟᱞᱟᱫᱤ ᱨᱮᱱ ᱠᱚᱲᱟ᱾ ᱚ᱾ ᱵᱟᱹᱦᱩ᱾ ᱟᱪᱪᱷᱟ, ᱦᱮᱸ᱾ ᱟᱨ ᱱᱩᱠᱤᱱ ᱴᱟᱜ ᱵᱟᱹᱧ ᱵᱩᱡᱷᱟᱹᱣ ᱫᱟᱲᱮᱭᱟᱜ ᱠᱟᱱᱟ, ᱱᱩᱠᱤᱱ ᱴᱟᱜ ᱜᱮ᱾ ᱦᱟᱹᱴᱩ ᱫᱚ ᱦᱟᱹᱴᱩ᱾ ᱚ, ᱟᱪᱪᱷᱟ, ᱴᱷᱤᱠ᱾ ᱱᱩᱠᱤᱱ ᱫᱚ ᱛᱟᱞᱟ ᱠᱚᱨᱮᱱ? ᱦᱮᱸ᱾ ᱚ, ᱱᱤᱡᱩᱨ ᱛᱟᱞᱟ ᱠᱚᱨᱮᱱ ᱠᱟᱹᱴᱤᱡ ᱛᱟᱹᱠᱤᱱ᱾ ᱦᱮᱸ᱾ ᱚ, ᱢᱟ ᱱᱚᱛᱮ᱾ ᱩᱱᱟᱹᱜ ᱫᱤᱱ ᱵᱟᱫ ᱧᱮᱯᱮᱞ ᱠᱩᱞᱤ ᱠᱩᱞᱤ ᱛᱮ ᱢᱟ ᱰᱚᱵᱚᱜ ᱵᱟᱲᱟ ᱡᱚᱝ ᱢᱮ᱾ ᱦᱮᱸ? ᱟᱪᱪᱷᱟ, ᱢᱚᱡᱽ ᱜᱮ᱾ ᱦᱮᱸ᱾ ᱱᱩᱭ ᱫᱚ ᱵᱟᱵᱟᱭ ᱦᱩᱭᱱᱟ, ᱛᱟᱞᱟᱭ ᱦᱚᱧᱦᱟᱨᱤᱧ ᱵᱟᱵᱟ᱾ ᱱᱤᱛ ᱜᱮ ᱦᱮᱡ ᱵᱟᱲᱟᱭᱮᱱᱟ᱾ ᱢᱟ ᱵᱟ᱾ ᱦᱮᱸ᱾ ᱛᱤᱦᱤᱧ ᱦᱟᱹᱵᱤᱡ ᱫᱚ ᱢᱚᱡᱽ ᱵᱟᱲᱟ ᱜᱮ, ᱱᱮᱛᱟᱨ ᱞᱟᱹᱜᱩ ᱜᱮ ᱰᱟᱸᱰᱟ ᱦᱟᱹᱥᱩ ᱵᱟᱲᱟᱭ ᱜᱮᱭᱟ᱾ ᱦᱮᱸ᱾ ᱟᱪᱪᱷᱟ᱾ ᱩᱱᱤ ᱢᱟ ᱵᱩᱲᱦᱤ ᱦᱚᱲ ᱫᱚ ᱮᱱᱛᱮᱫ ᱚᱱᱠᱟ ᱜᱮ᱾ ᱦᱮᱸ᱾ ᱢᱟ, ᱚᱠᱚᱭ ᱯᱮ ᱰᱚᱵᱚᱜ ᱥᱟᱹᱛᱟᱭ ᱠᱟᱱᱟ ᱥᱮ ᱵᱟᱝ? ᱦᱮᱸ, ᱱᱩᱠᱩ ᱫᱚ ᱡᱚᱛᱚ ᱦᱚᱯᱚᱱ ᱮᱨᱟ ᱛᱮᱠᱚ ᱦᱩᱭᱮᱱ ᱛᱟᱭᱟ᱾ ᱯᱩᱱᱭᱟ᱾ ᱟᱨ ᱛᱟᱞᱟ ᱠᱚᱫᱚ ᱵᱟᱭ ᱦᱩᱭᱩᱜᱼᱟ, ᱛᱟᱞᱟ ᱵᱚ? ᱵᱟᱭ ᱦᱤᱡᱩᱜᱼᱟ, ᱛᱤᱱ ᱡᱚᱠᱷᱚᱱ ᱰᱟᱸᱰᱟ ᱦᱟᱹᱥᱩᱭᱮᱭᱟ᱾ ᱤᱱᱟᱹ ᱮᱠᱟᱞ ᱦᱚᱲ ᱜᱮ ᱫᱟᱬᱟᱱᱟ᱾ ᱟᱨ ᱨᱩᱛᱩᱢ ᱚᱲᱟᱜ ᱪᱟᱞᱟᱜᱼᱟ, ᱰᱟᱹᱵᱽᱨᱟᱹᱜ᱾ ᱟᱪᱪᱷᱟ᱾ ᱢᱟ᱾ ᱢᱟ ᱴᱷᱤᱠ᱾ ᱦᱮᱸ, ᱛᱟᱭᱚᱢ ᱥᱮᱫ᱾ ᱟᱢ ᱪᱩᱞ ᱪᱟᱵᱟᱭᱮᱱᱟ ᱥᱮ? ᱵᱟ, ᱱᱚᱛᱮ ᱨᱤᱧ ᱫᱩᱲᱩᱵ ᱦᱚᱪᱚ ᱟᱠᱟᱫ ᱠᱤᱱᱟ, ᱛᱟᱭᱚᱢ ᱥᱮᱫ ᱨᱮ᱾ ᱱᱩᱭ ᱫᱚ ᱵᱟᱜᱰᱩᱵᱟᱹ ᱨᱮᱱ ᱢᱟᱢᱟ ᱠᱟᱱ ᱛᱟᱞᱮᱭᱟ᱾ ᱢᱟ᱾ ᱟᱢ ᱢᱚᱛᱚ ᱫᱚ ᱢᱟ? ᱚᱱᱛᱮ ᱨᱮ? ᱦᱚᱸ, ᱟᱪᱪᱷᱟ, ᱴᱷᱤᱠ᱾ ᱨᱮᱱ ᱛᱟᱞᱟ ᱯᱟᱹᱠᱩ ᱠᱟᱱ ᱛᱟᱞᱮᱭᱟ᱾ ᱱᱩᱭ ᱫᱚ ᱵᱟᱜᱰᱩᱵᱟᱹ ᱨᱮᱱ ᱛᱟᱞᱟ ᱢᱟᱢᱤ᱾ ᱟᱨ ᱱᱩᱭ ᱫᱚ ᱚᱠᱟᱴᱟᱜ ᱵᱟᱹᱦᱩ? ᱞᱟᱹᱴᱩ ᱢᱟᱢᱟ ᱨᱮᱱ ᱞᱟᱹᱴᱩ ᱠᱚᱲᱟ ᱵᱟᱹᱦᱩ᱾ ᱦᱮᱸ᱾ ᱩᱱᱤ ᱢᱟᱧ ᱞᱟᱹᱭ ᱠᱟᱜ ᱯᱮ, ᱱᱩᱭ ᱡᱷᱩᱨᱤ ᱤᱧ ᱢᱟᱢᱤ ᱠᱟᱱᱟ᱾ ᱟᱨ ᱱᱩᱭ ᱫᱚ ᱤᱧ ᱦᱤᱞᱤ ᱠᱟᱱᱟᱭ, ᱟᱫᱚ ᱠᱟᱹᱴᱤᱡ ᱜᱮᱭᱟ, ᱰᱚᱵᱚᱜ ᱦᱚᱪᱚ ᱠᱟᱫᱤᱧᱟ᱾ ᱤᱧ ᱢᱟᱢᱤ ᱱᱩᱭ ᱫᱚ ᱵᱟᱜᱰᱩᱵᱟᱹ ᱨᱮᱱ᱾ ᱟᱨ ᱱᱩᱭ ᱫᱚ ᱞᱟᱹᱴᱩ ᱢᱟᱢᱤ ᱠᱟᱱᱟᱭ, ᱦᱮᱸ? ᱠᱟᱹᱴᱤᱡ ᱢᱟᱢᱤ ᱨᱮᱱ᱾ ᱠᱟᱹᱴᱤᱡ ᱢᱟᱢᱤ ᱨᱮᱱ ᱠᱩᱲᱤ᱾ ᱟᱨ ᱱᱩᱭ ᱫᱚ ᱱᱤᱡᱷᱩᱨ ᱛᱟᱞᱟ ᱜᱚ ᱨᱮᱱ, ᱛᱟᱞᱟ ᱯᱟᱹᱯᱩ ᱨᱮᱱ ᱡᱟᱶᱟᱭ ᱠᱟᱱ ᱛᱟᱵᱚᱱᱟᱭ ᱱᱩᱭ ᱫᱚ᱾ ᱱᱚᱜᱼᱚᱭ᱾ ᱦᱮᱸ᱾